ᱚᱞ ᱪᱤᱠᱤ ᱛᱮᱫᱚ ᱮᱠᱮᱱ ᱥᱟᱱᱛᱟᱞᱤ ᱜᱮ ᱵᱟᱝ ᱯᱩᱥᱴᱟᱹᱣᱚᱜ ᱠᱟᱱᱟ, ᱥᱟᱱᱛᱟᱞᱤ ᱠᱷᱚᱱ ᱮᱴᱟᱜᱟᱜ ᱦᱚᱸ ᱡᱩᱫᱤ ᱟᱢ ᱚᱞ ᱪᱤᱠᱤ ᱛᱮᱢ ᱚᱞ ᱞᱮᱜᱟᱭᱟ ᱥᱮ, ᱛᱚ ᱚᱱᱟ ᱦᱚᱸ ᱯᱩᱥᱴᱟᱹᱣᱚᱜᱼᱟ᱾ ᱡᱩᱫᱤ ᱟᱢ ᱤᱝᱞᱤᱥ ᱦᱚᱸ ᱡᱩᱫᱤ ᱚᱞ ᱪᱤᱠᱤ ᱛᱮᱢ ᱚᱞᱟ ᱥᱮ, ᱛᱚ ᱚᱱᱟ ᱦᱚᱸ ᱯᱩᱥᱴᱟᱹᱣᱚᱜᱼᱟ᱾ ᱟᱯᱮ ᱱᱚᱣᱟ ᱵᱟᱝ ᱵᱩᱡᱽ ᱠᱟᱛᱷᱟ ᱯᱮ ᱢᱮᱱᱮᱫ ᱛᱟᱵᱚᱱᱟ ᱡᱮ ᱚᱱᱛᱮᱱᱟᱜ ᱵᱮᱲᱵᱟᱜ ᱜᱮᱭᱟ, ᱚᱱᱛᱮᱱᱟᱜ ᱵᱮᱲᱵᱟᱜ ᱦᱤᱡᱩᱜ ᱠᱟᱱᱟ᱾ ᱪᱤᱠᱟ ᱠᱟᱛᱮ ᱦᱤᱡᱩᱜ ᱦᱳ? ᱵᱮᱲᱵᱟᱜ ᱵᱟᱝ ᱦᱤᱡᱩᱜᱼᱟ᱾ ᱟᱯᱮ ᱫᱚ ᱛᱷᱚᱲᱮ ᱚᱱᱟ ᱫᱚᱠᱚ ᱨᱚᱲ ᱦᱚᱪᱚᱭᱮᱫ ᱯᱮ, ᱵᱟᱠᱚ ᱨᱚᱲ ᱦᱚᱪᱚᱭᱮᱫ ᱯᱮ᱾ ᱚᱱᱟ ᱫᱚ ᱡᱚᱵᱚᱨᱡᱚᱥᱛᱤ ᱫᱚ ᱵᱟᱠᱚ ᱨᱚᱲ ᱦᱚᱪᱚᱭᱮᱫ ᱯᱮ᱾ ᱱᱚᱰᱮ ᱫᱚ ᱱᱚᱝᱠᱟ ᱟᱯᱮ ᱠᱟᱛᱷᱟ ᱯᱮ ᱢᱮᱱᱮᱫᱼᱟ ᱡᱮ ᱟᱞᱮ ᱫᱚ ᱵᱟᱝᱞᱟ ᱠᱚ ᱨᱚᱲ ᱦᱚᱪᱚᱭᱮᱫ ᱞᱮᱭᱟ᱾ ᱵᱟᱝᱞᱟ ᱛᱷᱚᱲᱮ ᱠᱚ ᱨᱚᱲ ᱦᱚᱪᱚᱭᱮᱫ ᱯᱮᱭᱟ ᱟᱯᱮ ᱫᱚ᱾ ᱵᱟᱝᱞᱟ ᱨᱚᱲ ᱜᱮ ᱵᱟᱠᱚ ᱨᱚᱲ ᱦᱚᱪᱚᱭᱮᱫ ᱯᱮ᱾ ᱚᱱᱛᱮᱱᱟᱜ ᱯᱟᱹᱨᱥᱤ ᱦᱚᱸ ᱟᱯᱮ ᱵᱟᱠᱚ ᱨᱚᱲ ᱦᱚᱪᱚᱭᱮᱫ ᱯᱮ᱾ ᱟᱯᱮ ᱫᱚ ᱠᱷᱟᱹᱞᱤ ᱱᱚᱣᱟ ᱠᱚ ᱢᱮᱛᱟ ᱞᱮᱯᱮ ᱠᱟᱱᱟ ᱡᱮ ᱡᱟᱦᱟᱸ ᱟᱯᱮ ᱯᱟᱹᱨᱥᱤ ᱱᱤᱛ ᱯᱮ ᱨᱚᱲᱮᱫᱼᱟ, ᱥᱟᱱᱛᱟᱞᱤ ᱯᱟᱹᱨᱥᱤ, ᱚᱱᱟ ᱚᱞ ᱪᱤᱠᱤ ᱛᱮ ᱚᱞ ᱯᱮ ᱱᱤᱛᱚᱜ ᱫᱚ᱾ ᱥᱟᱱᱟᱢ ᱠᱚ ᱡᱚᱦᱟᱨ, ᱥᱟᱱᱛᱟᱞᱤ ᱟᱲᱟᱝ ᱨᱤᱧ ᱟᱛᱟᱝ ᱫᱟᱨᱟᱢ ᱯᱮᱭᱟ᱾ ᱛᱚ ᱤᱧᱟᱹᱜ ᱨᱚᱲ ᱯᱟᱞᱮ ᱠᱟᱹᱡ ᱢᱚᱴᱟ ᱜᱮᱯᱮ ᱟᱸᱡᱚᱢᱮᱫ ᱛᱟᱵᱚᱱᱟ, ᱟᱨ ᱚᱱᱟ ᱥᱟᱶᱛᱮ ᱯᱟᱞᱮ ᱢᱮᱫ ᱢᱩᱴᱷᱟᱹᱱ ᱠᱚᱦᱚᱸ ᱠᱟᱹᱡ ᱩᱫᱟᱹᱥ ᱜᱮ ᱥᱮ ᱢᱚᱥᱚᱫ ᱜᱮᱯᱮ ᱧᱮᱞᱮᱫ ᱛᱟᱵᱚᱱᱟ, ᱪᱮᱫᱟᱜ ᱥᱮ ᱟᱹᱭᱩᱵ ᱵᱮᱸᱜᱮᱫ ᱦᱩᱭ ᱠᱟᱱᱟ᱾ ᱟᱨ ᱵᱮᱸᱜᱮᱫ ᱫᱚ ᱱᱚᱣᱟ ᱠᱷᱟᱹᱛᱤᱨ ᱛᱮ, ᱪᱮᱫᱟᱜ ᱥᱮ ᱟᱞᱮ ᱵᱷᱤᱰᱤᱭᱳ ᱥᱩᱴ ᱨᱮᱱᱟᱜ ᱞᱮ ᱦᱟᱛᱟᱣ ᱟᱠᱟᱫ ᱛᱟᱦᱮᱱᱟ ᱢᱤᱫᱴᱮᱱ ᱵᱟᱯᱞᱟ ᱨᱮ᱾ ᱟᱨ ᱱᱚᱝᱠᱟ ᱜᱮ ᱟᱞᱮ ᱵᱷᱤᱰᱤᱭᱳ ᱥᱩᱴ ᱞᱟᱹᱜᱤᱫ ᱞᱮ ᱦᱟᱛᱟᱣ ᱛᱟᱦᱮᱱᱟ᱾ ᱡᱟᱦᱟᱸᱭ ᱠᱚ ᱡᱩᱫᱤ ᱵᱷᱤᱰᱤᱭᱳ ᱯᱮ ᱥᱩᱴ ᱦᱚᱪᱚᱭᱟ ᱟᱯᱮᱭᱟᱜ ᱵᱟᱯᱞᱟ ᱨᱮ, ᱛᱚ ᱰᱤᱥᱠᱨᱤᱯᱥᱚᱱ ᱨᱮ ᱦᱟᱸᱜ ᱱᱚᱢᱵᱚᱨ ᱛᱟᱦᱮᱱᱟ, ᱚᱱᱟᱨᱮ ᱯᱷᱳᱱ ᱠᱟᱛᱮ ᱯᱮ ᱵᱟᱰᱟᱭ ᱦᱚᱪᱚ ᱫᱟᱲᱮᱭᱟᱞᱮᱭᱟ ᱟᱨ ᱵᱷᱤᱰᱤᱭᱳ ᱯᱮ ᱥᱩᱴ ᱦᱚᱪᱚ ᱫᱟᱲᱮᱭᱟᱜᱼᱟ᱾ ᱛᱚ ᱛᱮᱦᱮᱧᱟᱜ ᱜᱟᱞᱢᱟᱨᱟᱣ ᱫᱚ ᱱᱚᱣᱟ ᱠᱟᱱ ᱛᱟᱵᱚᱱᱟ ᱡᱮ ᱩᱱ ᱦᱤᱞᱳᱜ ᱡᱟᱦᱟᱸ ᱵᱷᱤᱰᱤᱭᱳ ᱵᱚᱱ ᱵᱮᱱᱟᱣ ᱞᱮᱜᱼᱟ ᱡᱮ ᱚᱞ ᱪᱤᱠᱤ ᱡᱟᱦᱟᱸ ᱠᱚ ᱵᱤᱨᱳᱫᱮᱫ ᱛᱟᱵᱚᱱᱟ, ᱚᱞ ᱪᱤᱠᱤ ᱵᱟᱠᱚ ᱠᱩᱥᱤᱭᱟᱜ ᱠᱟᱱᱟ, ᱟᱨ ᱚᱱᱟ ᱠᱷᱟᱹᱛᱤᱨ ᱛᱮ ᱨᱳᱰ ᱨᱮ ᱦᱮᱡ ᱠᱟᱛᱮ ᱠᱚ ᱦᱟᱱᱟ ᱱᱚᱣᱟ ᱠᱟᱛᱷᱟ ᱠᱚ ᱢᱮᱱᱮᱜᱼᱟ ᱢᱤᱰᱤᱭᱟ ᱥᱟᱢᱟᱝ ᱨᱮ, ᱚᱱᱟ ᱥᱟᱶᱛᱮ ᱟᱨᱦᱚᱸ ᱠᱩᱞᱯᱚᱛᱤ ᱠᱚᱴᱷᱮᱱ ᱪᱤᱴᱷᱤ ᱠᱚ ᱡᱚᱢᱟᱭᱮᱜᱼᱟ ᱨᱟᱡᱽᱯᱟᱞ ᱧᱩᱛᱩᱢ ᱛᱮ, ᱥᱮ ᱟᱨᱦᱚᱸ ᱟᱹᱰᱤ ᱨᱚᱠᱚᱢ ᱩᱱᱠᱩ ᱠᱚ ᱯᱨᱚᱴᱮᱥᱴ ᱮᱜᱼᱟ ᱡᱮ ᱚᱞ ᱪᱤᱠᱤ ᱫᱚ ᱵᱟᱝ ᱱᱟᱯᱟᱭᱟ᱾ ᱛᱚ ᱩᱱᱠᱩ ᱜᱮ ᱟᱨᱦᱚᱸ ᱢᱤᱫ ᱫᱷᱟᱣ ᱩᱱᱠᱩ ᱚᱱᱟ ᱫᱩᱢᱠᱟ ᱨᱮᱱᱟᱜ ᱨᱳᱰ ᱨᱮᱜᱮ ᱟᱬᱜᱚ ᱠᱟᱛᱮ, ᱚᱸᱰᱮ ᱯᱷᱮᱰ ᱠᱟᱛᱮ ᱟᱨᱦᱚᱸ ᱟᱹᱰᱤ ᱡᱟᱹᱥᱛᱤ ᱠᱚ ᱦᱩᱞᱥᱟᱹᱭ ᱟᱠᱟᱫᱼᱟ ᱡᱮ ᱚᱞ ᱪᱤᱠᱤ ᱫᱚ ᱵᱟᱝ ᱱᱟᱯᱟᱭᱟ, ᱟᱨ ᱟᱹᱰᱤᱜᱟᱱ ᱚᱱᱠᱟᱱᱟᱜ ᱠᱟᱛᱷᱟ ᱠᱚ ᱢᱮᱱ ᱟᱠᱟᱫᱼᱟ᱾ ᱛᱚ ᱩᱱᱠᱩ ᱜᱮ ᱛᱮᱦᱮᱧ ᱫᱚᱵᱚᱱ ᱡᱚᱵᱟᱵ ᱟᱠᱚᱣᱟ᱾ ᱛᱚ ᱩᱱᱠᱩ ᱢᱤᱫᱴᱮᱱ ᱠᱟᱛᱷᱟ ᱠᱚ ᱢᱮᱱ ᱟᱠᱟᱫᱼᱟ ᱡᱮ ᱚᱱᱛᱮᱱᱟᱜ ᱫᱚ ᱵᱮᱲᱵᱟᱜ ᱜᱮᱭᱟ, ᱩᱲᱤᱥᱥᱟ ᱥᱮᱱᱟᱜ ᱨᱚᱲ ᱫᱚ ᱵᱮᱲᱵᱟᱜ ᱜᱮᱭᱟ, ᱟᱨ ᱱᱚᱛᱮᱱᱟᱜ ᱨᱚᱲ ᱫᱚ ᱱᱟᱯᱟᱭ ᱜᱮᱭᱟ, ᱱᱚᱛᱮ ᱫᱩᱢᱠᱟ ᱥᱮᱱᱟᱜ ᱨᱚᱲ ᱫᱚ ᱮᱠᱫᱚᱢ ᱱᱟᱯᱟᱭ ᱜᱮᱭᱟ, ᱥᱚᱨᱚᱥ ᱜᱮᱭᱟ ᱱᱚᱛᱮᱱᱟᱜ ᱨᱚᱲ ᱜᱮ᱾ ᱟᱨ ᱚᱞ ᱪᱤᱠᱤ ᱦᱤᱡᱩᱜ ᱠᱟᱱᱛᱮ, ᱚᱞ ᱪᱤᱠᱤ ᱠᱚ ᱯᱟᱲᱦᱟᱣ ᱦᱚᱪᱚᱭᱮᱫ ᱵᱚᱱ ᱛᱮ ᱡᱮ ᱚᱱᱟ ᱵᱮᱲᱵᱟᱜ ᱨᱚᱲ ᱱᱚᱛᱮ ᱦᱤᱡᱩᱜ ᱠᱟᱱᱟ᱾ ᱛᱚ ᱠᱟᱛᱷᱟ ᱫᱚ ᱱᱚᱣᱟ ᱠᱟᱱᱟ ᱡᱮ ᱡᱟᱦᱟᱸ ᱚᱞᱪᱤᱠᱤ, ᱚᱞᱪᱤᱠᱤ ᱫᱚ ᱯᱟᱹᱨᱥᱤ ᱫᱚ ᱵᱟᱝ ᱠᱟᱱ ᱛᱟᱵᱚᱱᱟ, ᱢᱤᱫᱴᱮᱱ ᱨᱚᱲ ᱫᱚ ᱵᱟᱝ ᱠᱟᱱᱟ᱾ ᱚᱞᱪᱤᱠᱤ ᱫᱚ ᱢᱤᱫᱴᱮᱱ ᱞᱤᱯᱤ ᱠᱟᱱᱟ᱾ ᱟᱨ ᱚᱞᱪᱤᱠᱤ ᱞᱤᱯᱤ ᱛᱮᱫᱚ ᱟᱢ ᱫᱚ ᱡᱟᱦᱟᱸ ᱥᱮᱱᱟᱜ ᱨᱚᱲ ᱜᱮᱢ ᱚᱞ ᱫᱟᱲᱮᱭᱟᱜᱼᱟ, ᱡᱟᱦᱟᱸ ᱥᱮᱱᱟᱜ ᱵᱷᱟᱥᱟ ᱜᱮ ᱥᱮ ᱯᱟᱹᱨᱥᱤ ᱜᱮᱢ ᱚᱞ ᱫᱟᱲᱮᱭᱟᱜᱼᱟ᱾ ᱟᱢ ᱡᱩᱫᱤ ᱩᱲᱤᱥᱥᱟ ᱥᱮᱫ ᱨᱮᱱ ᱠᱟᱱᱟᱢ, ᱛᱚ ᱟᱢ ᱩᱲᱤᱥᱥᱟ ᱥᱮᱫ ᱨᱮᱱ ᱡᱟᱦᱟᱸ ᱞᱮᱠᱟᱢ ᱨᱚᱲ ᱮᱫᱟ, ᱚᱱᱟᱜᱮ ᱚᱞ ᱢᱮ ᱦᱳ᱾ ᱚᱱᱟᱜᱮ ᱟᱢ, ᱩᱱᱠᱩ ᱠᱚ ᱚᱞᱮᱫᱼᱟ ᱠᱚ, ᱚᱱᱠᱟ ᱜᱮᱠᱚ ᱚᱞᱮᱫᱼᱟ ᱠᱚ᱾ ᱟᱨ ᱟᱢ ᱦᱚᱸ ᱡᱩᱫᱤ ᱥᱟᱱᱛᱟᱞ ᱯᱟᱨᱜᱟᱱᱟ ᱨᱮᱱ ᱠᱟᱱᱟᱢ, ᱛᱚ ᱥᱟᱱᱛᱟᱞ ᱯᱟᱨᱜᱟᱱᱟ ᱨᱮᱱᱟᱜ ᱡᱟᱦᱟᱸ ᱞᱮᱠᱟ ᱜᱮ ᱯᱟᱹᱨᱥᱤᱢ ᱨᱚᱲᱮᱫᱼᱟ, ᱡᱟᱦᱟᱸᱴᱟᱜ ᱜᱮ ᱟᱢᱮᱢ ᱩᱪᱪᱟᱨᱚᱱᱮᱫᱼᱟ ᱥᱮᱢ ᱨᱚᱲᱮᱫᱼᱟᱢ, ᱡᱟᱦᱟᱸ ᱞᱮᱠᱟ ᱠᱟᱛᱮ ᱜᱮᱢ ᱯᱩᱥᱴᱟᱹᱣᱮᱫᱼᱟ, ᱚᱱᱟᱜᱮ ᱚᱞᱪᱤᱠᱤ ᱛᱮ ᱚᱞ ᱢᱮ᱾ ᱚᱞᱪᱤᱠᱤ ᱫᱚ ᱢᱤᱫᱴᱮᱱ ᱪᱤᱠᱤ ᱠᱟᱱᱟ, ᱢᱤᱫᱴᱮᱱ ᱞᱤᱯᱤ ᱠᱟᱱᱟ, ᱱᱚᱣᱟ ᱫᱚ ᱯᱟᱹᱨᱥᱤ ᱫᱚ ᱵᱟᱝ ᱠᱟᱱᱟ᱾ ᱟᱨ ᱢᱤᱫᱴᱮᱱ ᱵᱚᱭᱦᱟᱭ ᱢᱮᱱᱮᱫ ᱛᱟᱦᱮᱸ ᱞᱮᱠᱟ ᱡᱮ ᱚᱞᱪᱤᱠᱤ ᱛᱮᱫᱚ ᱮᱠᱮᱱ ᱥᱟᱱᱛᱟᱞᱤ ᱜᱮ ᱵᱟᱝ ᱯᱩᱥᱴᱟᱹᱣᱚᱜ ᱠᱟᱱᱟ, ᱥᱟᱱᱛᱟᱞᱤ ᱠᱷᱚᱱ ᱮᱴᱟᱜᱟᱜ ᱦᱚᱸ ᱡᱩᱫᱤ ᱟᱢ ᱚᱞᱪᱤᱠᱤ ᱛᱮᱢ ᱚᱞ ᱞᱮᱜᱟᱭᱟ ᱥᱮ, ᱛᱚ ᱚᱱᱟ ᱦᱚᱸ ᱯᱩᱥᱴᱟᱹᱣᱚᱜᱼᱟ᱾ ᱡᱩᱫᱤ ᱟᱢ ᱤᱝᱞᱤᱥ ᱦᱚᱸ ᱡᱩᱫᱤ ᱚᱞᱪᱤᱠᱤ ᱛᱮᱢ ᱚᱞᱟ ᱥᱮ, ᱛᱚ ᱚᱱᱟ ᱦᱚᱸ ᱯᱩᱥᱴᱟᱹᱣᱚᱜᱼᱟ᱾ ᱡᱮᱥᱮ, "I am Mohan, this is bat", ᱱᱚᱣᱟ ᱦᱚᱸ ᱡᱩᱫᱤᱢ ᱚᱞᱟ ᱥᱮ, ᱛᱚ ᱱᱚᱣᱟ ᱦᱚᱸ ᱚᱞᱪᱤᱠᱤ ᱛᱮ ᱯᱩᱥᱴᱟᱹᱣᱚᱜ ᱠᱟᱱ ᱜᱮᱭᱟ᱾ ᱚᱱᱠᱟᱜᱮ ᱡᱩᱫᱤ ᱦᱤᱱᱫᱤ ᱡᱩᱫᱤᱢ ᱚᱞᱟ, "यह एक लड़का है, यह खजूर का वृक्ष है", ᱱᱚᱣᱟ ᱦᱚᱸ ᱡᱩᱫᱤᱢ ᱚᱞᱟ ᱥᱮ, ᱛᱚ ᱱᱚᱣᱟ ᱦᱚᱸ ᱯᱩᱨᱟᱹᱯᱩᱨᱤ ᱯᱩᱥᱴᱟᱹᱣᱚᱜ ᱠᱟᱱᱟ ᱚᱞᱪᱤᱠᱤ ᱛᱮ᱾ ᱚᱱᱠᱟᱜᱮ ᱵᱟᱝᱞᱟ ᱯᱟᱹᱨᱥᱤ ᱦᱚᱸ ᱟᱢ ᱡᱩᱫᱤ ᱚᱞᱪᱤᱠᱤ ᱛᱮᱢ ᱚᱞᱟ, ᱚᱱᱟ ᱦᱚᱸ ᱯᱩᱥᱴᱟᱹᱣᱚᱜ ᱠᱟᱱᱟ᱾ ᱛᱚ ᱥᱟᱱᱟᱢᱟᱜ ᱟᱹᱰᱤᱜᱟᱱ ᱯᱟᱹᱨᱥᱤ ᱚᱞᱪᱤᱠᱤ ᱛᱮᱢ ᱯᱩᱥᱴᱟᱹᱣ ᱫᱟᱲᱮᱭᱟᱜᱼᱟ᱾ ᱛᱚ ᱚᱞᱪᱤᱠᱤ ᱫᱚ ᱢᱤᱫᱴᱮᱱ ᱞᱤᱯᱤ ᱠᱟᱱᱟ, ᱟᱨ ᱱᱚᱣᱟ ᱫᱚ ᱯᱟᱹᱨᱥᱤ ᱫᱚ ᱵᱟᱝ ᱠᱟᱱᱟ᱾ ᱛᱚ ᱟᱯᱮ ᱡᱟᱦᱟᱸᱭ ᱚᱱᱟ ᱯᱮ ᱵᱤᱨᱳᱫᱮᱫ ᱛᱟᱵᱚᱱᱟ, ᱡᱟᱦᱟᱸᱭ ᱚᱱᱠᱟᱱ ᱠᱟᱛᱷᱟ ᱯᱮ ᱢᱮᱱᱮᱫᱼᱟ, ᱩᱱᱠᱩ ᱤᱧ ᱢᱮᱛᱟ ᱯᱮᱭᱟ ᱡᱮ ᱟᱯᱮ ᱫᱚ ᱯᱟᱹᱨᱥᱤ ᱟᱨ ᱞᱤᱯᱤ ᱨᱮ ᱯᱷᱟᱨᱠ ᱫᱚ ᱵᱟᱯᱮ ᱵᱟᱲᱟᱭᱟ ᱥᱮ ᱪᱮᱫ? ᱡᱟᱦᱟᱸ ᱚᱱᱛᱚᱨ ᱫᱚ ᱵᱟᱯᱮ ᱵᱟᱲᱟᱭᱟ ᱡᱮ ᱡᱮᱢᱚᱱ ᱦᱤᱱᱫᱤ ᱛᱮᱠᱚ ᱢᱮᱱ ᱠᱷᱟᱱ ᱵᱷᱟᱥᱟ ᱚᱨ ᱞᱤᱯᱤ ᱢᱮ ᱚᱱᱛᱚᱨ ᱟᱯ ᱞᱳᱜ ᱱᱟᱦᱤᱸ ᱡᱟᱱᱛᱮ ᱦᱮᱸ ᱠᱭᱟ? ᱵᱷᱟᱥᱟ ᱚᱨ ᱞᱤᱯᱤ ᱢᱮ ᱠᱭᱟ ᱚᱱᱛᱚᱨ ᱦᱮ? भाषा और लिपि में बहुत अंतर है। भाषा एक माध्यम है जिससे एक दूसरे को हम, मतलब, अपने मन के भाव को प्रकट कर सकते हैं एक दूसरे के पास। ᱟᱯᱱᱟᱨ ᱢᱚᱱᱮ ᱨᱮᱱᱟᱜ ᱵᱷᱟᱣ ᱡᱟᱦᱟᱸ ᱨᱚᱲ ᱠᱟᱛᱮ ᱵᱚᱱ ᱥᱚᱫᱚᱨᱮᱜᱼᱟ, ᱚᱱᱟ ᱜᱮᱠᱚ ᱢᱮᱛᱟᱜ ᱠᱟᱱᱟ ᱯᱟᱹᱨᱥᱤ ᱫᱚ᱾ ᱢᱮᱱᱠᱷᱟᱱ ᱚᱱᱟ ᱯᱟᱹᱨᱥᱤ ᱡᱟᱦᱟᱸ ᱟᱠᱷᱚᱨ ᱛᱮ, ᱡᱟᱦᱟᱸ ᱜᱟᱨ ᱛᱮ ᱟᱵᱚ ᱚᱱᱟ ᱵᱚᱱ ᱚᱞᱮᱜᱼᱟ, ᱠᱤᱛᱟᱹᱵ ᱠᱚᱨᱮ ᱡᱟᱦᱟᱸ ᱵᱚᱱ ᱪᱷᱟᱯᱟᱭᱮᱜᱼᱟ, ᱚᱱᱟ ᱠᱚ ᱢᱮᱛᱟᱜ ᱠᱟᱱᱟ ᱪᱤᱠᱤ ᱫᱚ ᱥᱮ ᱞᱤᱯᱤ ᱫᱚ᱾ ᱛᱚ ᱞᱤᱯᱤ ᱫᱚ ᱡᱩᱫᱟᱹ ᱜᱮᱭᱟ ᱟᱨ ᱯᱟᱹᱨᱥᱤ ᱫᱚ ᱡᱩᱫᱟᱹ ᱜᱮᱭᱟ᱾ ᱟᱫᱚ ᱚᱱᱟ ᱤᱭᱟᱹᱛᱮ ᱱᱚᱣᱟ ᱠᱟᱛᱷᱟ ᱫᱚ ᱟᱞᱚᱯᱮ ᱢᱮᱱ ᱛᱟᱵᱚᱱᱟ ᱡᱮ ᱚᱱᱛᱮ ᱩᱲᱤᱥᱥᱟ ᱥᱮᱫ ᱫᱚ ᱡᱩᱫᱟᱹ ᱨᱚᱠᱚᱢ ᱠᱚ ᱨᱚᱲᱟ, ᱡᱮ ᱚᱞᱪᱤᱠᱤ ᱦᱮᱡ ᱞᱮᱱᱠᱷᱟᱱ ᱡᱮ ᱟᱞᱮ ᱦᱚᱸ ᱡᱩᱫᱟᱹ ᱨᱚᱠᱚᱢ ᱨᱚᱲ ᱦᱩᱭᱩᱜ ᱛᱮ, ᱪᱮᱠᱟᱛᱮ ᱨᱚᱲ ᱦᱩᱭᱩᱜ ᱛᱟᱯᱮᱭᱟ ᱦᱳ? ᱟᱯᱮ ᱦᱚᱸ ᱟᱯᱮ ᱚᱞᱪᱤᱠᱤ ᱛᱮ ᱚᱞ ᱯᱮ, ᱟᱯᱮ ᱥᱮᱱᱟᱜ ᱞᱮᱠᱟ ᱚᱞ ᱯᱮ, ᱱᱚᱛᱮ ᱡᱟᱦᱟᱸ ᱞᱮᱠᱟ ᱯᱮ ᱨᱚᱲᱮᱫᱼᱟ ᱚᱱᱠᱟ ᱜᱮ ᱚᱞ ᱯᱮ᱾ ᱟᱨ ᱫᱚᱥᱟᱨ ᱠᱟᱛᱷᱟ ᱱᱚᱣᱟ, ᱡᱮᱢᱚᱱ ᱟᱯᱮ ᱯᱮ ᱢᱮᱱᱮᱫᱼᱟ ᱡᱮ ᱚᱱᱛᱮ ᱫᱚ ᱟᱹᱞᱤᱧ ᱟᱹᱵᱤᱱ ᱠᱚ ᱨᱚᱲᱟ, ᱢᱤᱫᱴᱮᱱ ᱦᱚᱲ ᱞᱟᱹᱜᱤᱫ ᱦᱚᱸ ᱟᱹᱞᱤᱧ ᱟᱹᱵᱤᱱ ᱠᱚ ᱨᱚᱲᱟ, ᱟᱨ ᱱᱚᱛᱮ ᱥᱟᱱᱛᱟᱞ ᱯᱟᱨᱜᱟᱱᱟ ᱥᱮᱫ ᱫᱚ ᱤᱧ ᱜᱮᱠᱚ ᱨᱚᱲᱟ ᱢᱤᱫᱴᱮᱱ ᱦᱚᱲ ᱞᱟᱹᱜᱤᱫ ᱫᱚ, ᱵᱟᱨ ᱦᱚᱲ ᱞᱟᱹᱜᱤᱫ ᱫᱚ ᱟᱵᱮᱱ, ᱟᱨ ᱡᱟᱹᱥᱛᱤ ᱦᱚᱲ ᱞᱟᱹᱜᱤᱫ ᱫᱚ ᱟᱯᱮ᱾ ᱛᱚ ᱚᱱᱠᱟ ᱜᱮ ᱩᱱᱠᱩ ᱦᱚᱸᱠᱚ ᱨᱚᱲ ᱛᱟᱦᱮᱱᱟ᱾ ᱮᱠ ᱵᱚᱪᱚᱱ, ᱫᱤ ᱵᱚᱪᱚᱱ, ᱵᱚᱦᱩ ᱵᱚᱪᱚᱱ ᱫᱚ ᱚᱱᱛᱮ ᱦᱚᱸ ᱢᱮᱱᱟᱜ ᱜᱮᱭᱟ᱾ ᱤᱧ, ᱟᱵᱮᱱ, ᱟᱯᱮ ᱫᱚ ᱢᱮᱱᱟᱜ ᱜᱮᱭᱟ, ᱮᱠ ᱵᱚᱪᱚᱱ, ᱫᱤ ᱵᱚᱪᱚᱱ, ᱵᱚᱦᱩ ᱵᱚᱪᱚᱱ ᱞᱟᱹᱜᱤᱫ ᱫᱚ᱾ ᱦᱮᱸ, ᱱᱚᱜᱼᱚ ᱱᱤᱭᱟᱹ ᱟᱯᱮ ᱡᱟᱦᱟᱸ ᱯᱮ ᱢᱮᱱᱮᱫ ᱛᱟᱵᱚᱱᱟ ᱡᱮ ᱟᱹᱞᱤᱧ ᱟᱨ ᱟᱵᱮᱱ, ᱟᱹᱞᱤᱧ ᱟᱨ ᱟᱵᱮᱱ, ᱱᱚᱣᱟ ᱢᱮᱱ, ᱢᱤᱫ ᱦᱚᱲ ᱥᱟᱞᱟᱜ ᱫᱚ ᱱᱚᱝᱠᱟ ᱜᱟᱞᱢᱟᱨᱟᱣ ᱫᱚ ᱱᱚᱛᱮ ᱫᱚ ᱦᱟᱱᱦᱟᱨᱤᱭᱟ ᱥᱟᱹᱜᱟᱹᱭ ᱨᱮ ᱦᱩᱭᱩᱜᱼᱟ᱾ ᱦᱟᱱᱦᱟᱨ ᱛᱮᱫ ᱡᱟᱶᱟᱭ ᱠᱚᱲᱟ, ᱦᱟᱱᱦᱟᱨ ᱛᱮᱫ ᱵᱟᱹᱦᱩ ᱠᱩᱲᱤ, ᱥᱮ ᱦᱚᱧᱦᱟᱨ ᱛᱮᱫ ᱡᱟᱶᱟᱭ ᱠᱚᱲᱟ, ᱦᱚᱧᱦᱟᱨ ᱛᱮᱫ ᱵᱟᱹᱦᱩ ᱠᱩᱲᱤ, ᱱᱚᱝᱠᱟ ᱛᱟᱞᱟᱨᱮ ᱦᱩᱭᱩᱜᱼᱟ᱾ ᱟᱨ ᱚᱱᱛᱮ ᱫᱚ ᱟᱹᱞᱤᱧ ᱟᱵᱮᱱ ᱮᱱᱠᱟ ᱮᱴᱟᱜ ᱦᱚᱲ ᱥᱟᱞᱟᱜ ᱦᱚᱸᱠᱚ ᱜᱟᱞᱢᱟᱨᱟᱜ ᱜᱮᱭᱟ᱾ ᱟᱨ ᱩᱱᱠᱩ ᱫᱚ ᱪᱮᱫ ᱠᱷᱟᱹᱛᱤᱨ ᱛᱮᱠᱚ ᱜᱟᱞᱢᱟᱨᱟᱜᱼᱟ? ᱡᱮ ᱡᱟᱦᱟᱸᱭ ᱨᱮᱥᱯᱮᱠᱴ ᱡᱩᱫᱤ ᱮᱢᱟᱭ ᱠᱟᱱᱟ, ᱡᱩᱫᱤ ᱢᱟᱱᱚᱛ ᱡᱩᱫᱤ ᱮᱢᱟᱭ ᱠᱟᱱᱟ, ᱱᱟᱣᱟ ᱱᱟᱣᱟᱭ ᱧᱟᱯᱟᱢ ᱟᱠᱟᱫᱮᱭᱟ ᱟᱨ ᱢᱟᱱᱚᱛ ᱥᱟᱞᱟᱜ ᱮ ᱨᱚᱲᱟᱭ ᱠᱟᱱᱟ, ᱛᱚ ᱚᱱᱟᱭ ᱢᱮᱛᱟᱭᱟ ᱡᱮ ᱟᱹᱵᱤᱱ ᱫᱚ ᱛᱤᱨᱮᱵᱮᱱ ᱦᱮᱡ ᱟᱠᱟᱱᱟ, ᱱᱚᱜᱼᱚ ᱱᱚᱝᱠᱟᱭ ᱢᱮᱱᱟ᱾ ᱟᱵᱮᱱ ᱫᱚ ᱵᱟᱝ, ᱩᱱᱤ ᱫᱚᱭ ᱢᱮᱱᱟ ᱟᱹᱵᱤᱱ ᱫᱚ ᱛᱤᱨᱮᱵᱮᱱ ᱦᱮᱡ ᱟᱠᱟᱱᱟ, ᱱᱚᱜᱼᱚ ᱱᱚᱝᱠᱟ ᱢᱟᱱᱚᱛ ᱥᱟᱞᱟᱜ᱾ ᱢᱮᱱᱠᱷᱟᱱ ᱮᱱᱛᱮ ᱨᱮᱦᱚᱸ ᱩᱱᱠᱩ ᱩᱲᱤᱥᱥᱟ ᱨᱮᱱ ᱦᱚᱲ ᱱᱤᱛᱚᱜ ᱩᱱᱠᱩ ᱠᱚ ᱦᱩᱫᱤᱥᱮᱜᱼᱟ ᱡᱮ ᱵᱟᱝ, ᱱᱚᱣᱟ ᱫᱚ ᱯᱟᱞᱮ ᱱᱟᱯᱟᱭ ᱫᱚ ᱵᱟᱝ ᱦᱩᱭᱩᱜ ᱠᱟᱱᱟ᱾ ᱟᱵᱚᱣᱟᱜ ᱯᱟᱹᱨᱥᱤ ᱨᱮᱫᱚ ᱢᱤᱫ ᱦᱚᱲ ᱞᱟᱹᱜᱤᱫ ᱫᱚ ᱤᱧ ᱜᱮ ᱱᱟᱯᱟᱭᱚᱜᱼᱟ, ᱪᱟᱦᱮ ᱩᱱᱤ ᱞᱟᱹᱴᱩᱭ ᱛᱟᱦᱮᱱ ᱪᱟᱦᱮ ᱠᱟᱹᱴᱤᱡ ᱛᱟᱦᱮᱱ, ᱤᱧ ᱜᱮ ᱱᱟᱯᱟᱭᱚᱜᱼᱟ᱾ ᱟᱨ ᱵᱟᱨ ᱦᱚᱲ ᱞᱟᱹᱜᱤᱫ ᱫᱚ ᱟᱵᱮᱱ, ᱟᱨ ᱯᱮ ᱦᱚᱲ ᱞᱟᱹᱜᱤᱫ ᱫᱚ ᱟᱯᱮ᱾ ᱟᱨ ᱚᱱᱟ ᱥᱟᱶᱛᱮ ᱡᱟᱦᱟᱸ ᱦᱟᱱᱦᱟᱨᱤᱭᱟ ᱦᱚᱧᱦᱟᱨᱤᱭᱟ ᱥᱟᱹᱜᱟᱹᱭ ᱨᱮᱜᱮ ᱟᱹᱞᱤᱧ ᱟᱵᱮᱱ ᱫᱚ ᱨᱚᱲ ᱫᱚ ᱜᱟᱱᱚᱜᱼᱟ, ᱱᱚᱣᱟ ᱩᱱᱠᱩ ᱦᱚᱸᱠᱚ ᱢᱮᱱᱮᱜᱼᱟ, ᱩᱱᱠᱩ ᱚᱱᱟ ᱠᱟᱛᱷᱟ ᱠᱚ ᱵᱟᱛᱟᱣᱮᱜᱼᱟ᱾ ᱛᱚᱵᱮ ᱚᱠᱟ ᱴᱷᱮᱡ ᱟᱯᱮ ᱫᱚ ᱱᱚᱣᱟ ᱠᱟᱛᱷᱟ ᱫᱚᱯᱮ ᱢᱮᱱᱮᱜᱼᱟ? ᱦᱮᱸ, ᱟᱨ ᱩᱱᱠᱩ ᱚᱱᱠᱟ ᱠᱚ ᱨᱚᱲᱮᱫ ᱠᱷᱟᱡ ᱫᱚ ᱪᱤᱠᱟᱹᱭᱱᱟ? ᱟᱯᱮ ᱱᱚᱰᱮ ᱡᱟᱦᱟᱸ ᱟᱯᱮ ᱯᱮ ᱨᱚᱲᱮᱜᱼᱟ, ᱚᱱᱠᱟ ᱜᱮ ᱟᱯᱮ ᱚᱞᱪᱤᱠᱤ ᱛᱮ ᱚᱞ ᱯᱮ᱾ ᱢᱮᱱᱠᱷᱟᱱ ᱦᱮᱸ, ᱚᱞᱪᱤᱠᱤ ᱛᱮᱜᱮ ᱚᱞ ᱫᱚ ᱱᱟᱯᱟᱭᱟ, ᱨᱳᱢᱟᱱ ᱟᱨ ᱫᱮᱣᱱᱟᱜᱽᱨᱤ ᱛᱮᱫᱚ ᱵᱟᱝ᱾ ᱪᱮᱫᱟᱜ ᱱᱟᱯᱟᱭᱟ, ᱚᱱᱟ ᱢᱟᱧ ᱞᱟᱹᱭᱟᱫ ᱯᱮ ᱛᱟᱦᱮᱱ ᱜᱮ, ᱡᱮ ᱚᱞᱪᱤᱠᱤ ᱛᱮᱫᱚ ᱢᱤᱫᱴᱮᱱ ᱩᱨᱩᱢᱚᱜ ᱠᱟᱱᱟ ᱡᱮ ᱱᱚᱣᱟ ᱫᱚ ᱥᱟᱱᱛᱟᱞᱤ ᱠᱟᱱᱟ, ᱢᱮᱱᱠᱷᱟᱱ ᱫᱮᱣᱱᱟᱜᱽᱨᱤ ᱛᱮᱫᱚ ᱵᱟᱝ ᱩᱨᱩᱢᱚᱜᱼᱟ, ᱨᱳᱢᱟᱱ ᱛᱮᱫᱚ ᱵᱟᱝ ᱩᱨᱩᱢᱚᱜᱼᱟ᱾ ᱡᱮᱢᱚᱱ ᱱᱚᱣᱟ ᱠᱷᱚᱱ ᱞᱟᱦᱟ ᱨᱚᱜᱷᱩᱣᱚᱨ ᱫᱟᱥ, ᱟᱵᱚᱨᱮᱱ ᱨᱚᱜᱷᱩᱣᱚᱨ ᱫᱟᱥ ᱥᱮ ᱜᱚᱴᱟᱭ, ᱡᱟᱦᱟᱸ ᱡᱷᱟᱲᱠᱷᱚᱸᱰ ᱨᱮᱱ ᱢᱩᱠᱷᱭᱚᱢᱚᱱᱛᱨᱤ, ᱡᱟᱦᱟᱸᱭ ᱵᱤᱡᱮᱯᱤ ᱨᱮᱱ, ᱩᱱᱤ ᱢᱮᱱ ᱞᱮᱜᱼᱟ ᱡᱮ ᱡᱟᱦᱟᱸ ᱛᱤᱱᱟᱹᱜ ᱚᱯᱷᱤᱥ ᱢᱮᱱᱟᱜᱼᱟ, ᱚᱱᱟ ᱠᱚᱨᱮ ᱚᱞᱪᱤᱠᱤ ᱛᱮ ᱚᱞ ᱯᱮ᱾ ᱛᱚ ᱚᱞᱪᱤᱠᱤ ᱛᱮ ᱜᱚᱴᱟ ᱚᱞ ᱮᱱᱟ, ᱥᱠᱩᱞ ᱠᱚᱨᱮ ᱦᱚᱸ ᱚᱞᱪᱤᱠᱤ ᱛᱮ ᱚᱞ ᱮᱱᱟ᱾ ᱡᱩᱫᱤ ᱚᱸᱰᱮ ᱫᱮᱣᱱᱟᱜᱽᱨᱤ ᱜᱮ ᱡᱩᱫᱤ ᱟᱵᱚ ᱥᱟᱱᱛᱟᱞᱤ ᱨᱮᱱᱟᱜ ᱥᱠᱨᱤᱯᱴ ᱵᱚ ᱢᱟᱱᱟᱣ ᱠᱮᱭᱟ, ᱛᱚᱵᱮ ᱟᱵᱚ ᱫᱮᱣᱱᱟᱜᱽᱨᱤ ᱛᱮ ᱚᱸᱰᱮ ᱵᱚᱱ ᱚᱞ ᱠᱮᱭᱟ᱾ ᱛᱚ ᱞᱟᱦᱟ ᱠᱷᱚᱱ ᱢᱟ ᱚᱸᱰᱮ ᱚᱞ ᱜᱮ ᱛᱟᱦᱮᱸ ᱠᱟᱱ ᱫᱮᱣᱱᱟᱜᱽᱨᱤ ᱛᱮ, ᱯᱨᱟᱛᱷᱚᱢᱤᱠ ᱵᱤᱫᱽᱭᱟᱞᱚᱭ ᱥᱩᱠᱡᱳᱲᱟ᱾ ᱛᱚ ᱟᱢ ᱫᱚ ᱪᱮᱫ ᱫᱮᱣᱱᱟᱜᱽᱨᱤ ᱛᱮᱦᱚᱸ ᱚᱱᱠᱟ ᱜᱮᱢ ᱚᱞ ᱠᱮᱭᱟ, ᱠᱚ ᱠᱷᱚ ᱚ ᱟ ᱛᱮᱜᱮᱢ ᱚᱞ ᱠᱮᱭᱟ᱾ ᱛᱚᱵᱮ ᱫᱚ ᱚᱱᱟ ᱫᱚ ᱪᱮᱠᱟ ᱛᱮᱠᱚ ᱢᱟᱱᱟᱣ ᱠᱮᱛᱟᱢᱟ? ᱟᱢ ᱫᱚ ᱚᱱᱟ ᱫᱚ ᱥᱟᱱᱛᱟᱞᱤ ᱠᱟᱱ ᱛᱟᱢᱟ, ᱵᱟᱠᱚ ᱢᱟᱱᱟᱣ ᱠᱮᱛᱟᱢᱟ᱾ ᱢᱮᱱ ᱠᱚ ᱱᱚᱣᱟ ᱢᱟ ᱦᱤᱱᱫᱤ ᱚᱞ ᱟᱠᱟᱫ᱾ ᱡᱟᱢᱛᱟᱲᱟ ᱥᱴᱮᱥᱚᱱ ᱟᱞᱮᱭᱟᱜ ᱢᱮᱱᱟᱜᱼᱟ, ᱡᱟᱢᱛᱟᱲᱟ ᱥᱴᱮᱥᱚᱱ, ᱡᱟᱢᱛᱟᱲᱟ ᱵᱟᱡᱟᱨ᱾ ᱡᱟᱢᱛᱟᱲᱟ ᱵᱟᱡᱟᱨ ᱨᱮᱫᱚ ᱡᱟᱢᱛᱟᱲᱟ ᱜᱮᱠᱚ ᱚᱞ ᱠᱮᱭᱟ, ᱚᱱᱟ ᱦᱚᱸ ᱫᱮᱣᱱᱟᱜᱽᱨᱤ ᱛᱮ, ᱡᱚ, ᱡᱚ ᱟᱠᱟᱨ, ᱢᱚ, ᱛᱚᱢᱮ ᱟᱠᱟᱨ, ᱰᱚᱢᱮ ᱟᱠᱟᱨ, ᱱᱚᱝᱠᱟ ᱜᱮᱠᱚ ᱚᱞ ᱠᱮᱭᱟ᱾ ᱛᱚ ᱚᱱᱟ ᱫᱚ ᱪᱤᱠᱟ ᱠᱟᱛᱮ ᱟᱢ ᱫᱚ ᱥᱟᱱᱛᱟᱞᱤ ᱫᱚ ᱞᱮᱠᱷᱟᱜ ᱠᱟᱱ ᱛᱟᱢᱟ? ᱵᱟᱝ ᱞᱮᱠᱷᱟᱜ ᱠᱟᱱ ᱛᱟᱢᱟ᱾ ᱟᱨ ᱡᱩᱫᱤ ᱟᱢ ᱚᱞ ᱪᱤᱠᱤ ᱛᱮᱢ ᱚᱞ ᱠᱮᱫᱟ, ᱛᱚ ᱚᱱᱟ ᱫᱚ ᱡᱩᱫᱟᱹ ᱜᱮ ᱟᱠᱷᱚᱨ ᱧᱮᱞᱚᱜᱼᱟ᱾ ᱛᱚ ᱡᱩᱫᱟᱹ ᱜᱮ ᱟᱠᱷᱚᱨ ᱧᱮᱞ ᱞᱮᱱ ᱠᱷᱟᱡ ᱜᱮ ᱩᱱᱠᱩ ᱠᱚ ᱢᱮᱱᱟ, "ᱵᱟᱝ, ᱵᱟᱝ, ᱱᱚᱣᱟ ᱫᱚ ᱦᱤᱱᱫᱤ ᱛᱮᱫᱚ ᱵᱟᱠᱚ ᱚᱞ ᱟᱠᱟᱫᱟ, ᱱᱚᱣᱟ ᱫᱚ ᱤᱝᱞᱤᱥ ᱛᱮᱦᱚᱸ ᱵᱟᱠᱚ ᱚᱞ ᱟᱠᱟᱫᱟ, ᱱᱚᱣᱟ ᱫᱚ ᱪᱮᱫ ᱮᱴᱟᱜ ᱯᱟᱹᱨᱥᱤ ᱛᱮᱠᱚ ᱚᱞ ᱟᱠᱟᱫᱟ᱾" ᱟᱨ ᱩᱱᱠᱩ ᱠᱚ ᱡᱟᱦᱟᱸᱭ ᱠᱚ ᱠᱩᱞᱤ ᱠᱟᱛᱮ ᱠᱚ ᱵᱩᱡᱽ ᱠᱮᱫ ᱜᱮ ᱱᱚᱣᱟ ᱫᱚ ᱥᱟᱱᱛᱟᱞᱤ ᱠᱟᱱᱟ, ᱱᱚᱣᱟ ᱫᱚ ᱚᱞ ᱪᱤᱠᱤ ᱠᱟᱱᱟ᱾ ᱛᱚ ᱚᱱᱟ ᱤᱭᱟᱹᱛᱮ ᱱᱚᱣᱟ ᱫᱚ ᱮᱠᱫᱚᱢ ᱵᱟᱹᱲᱤᱡ ᱠᱟᱛᱷᱟ ᱯᱮ ᱢᱮᱱᱮᱫ ᱛᱟᱵᱚᱱᱟ, ᱥᱮ ᱟᱯᱮ ᱱᱚᱣᱟ ᱵᱟᱝ ᱵᱩᱡᱽ ᱠᱟᱛᱷᱟ ᱯᱮ ᱢᱮᱱᱮᱫ ᱛᱟᱵᱚᱱᱟ ᱡᱮ ᱚᱱᱛᱮᱱᱟᱜ ᱵᱮᱲᱵᱟᱜ ᱜᱮᱭᱟ, ᱚᱱᱛᱮᱱᱟᱜ ᱵᱮᱲᱵᱟᱜ ᱦᱤᱡᱩᱜ ᱠᱟᱱᱟ᱾ ᱪᱤᱠᱟ ᱠᱟᱛᱮ ᱦᱤᱡᱩᱜ ᱦᱳ? ᱵᱮᱲᱵᱟᱜ ᱵᱟᱝ ᱦᱤᱡᱩᱜᱼᱟ᱾ ᱟᱯᱮ ᱫᱚ ᱛᱷᱚᱲᱮ ᱚᱱᱟ ᱫᱚᱠᱚ ᱨᱚᱲ ᱦᱚᱪᱚᱭᱮᱫ ᱯᱮᱭᱟ, ᱵᱟᱠᱚ ᱨᱚᱲ ᱦᱚᱪᱚᱭᱮᱫ ᱯᱮᱭᱟ᱾ ᱚᱱᱟ ᱫᱚ ᱡᱚᱵᱚᱨᱡᱚᱥᱛᱤ ᱫᱚ ᱵᱟᱠᱚ ᱨᱚᱲ ᱦᱚᱪᱚᱭᱮᱫ ᱯᱮᱭᱟ᱾ ᱱᱚᱰᱮ ᱫᱚ ᱱᱚᱝᱠᱟ ᱟᱯᱮ ᱠᱟᱛᱷᱟ ᱯᱮ ᱢᱮᱱᱮᱫᱼᱟ ᱡᱮ ᱟᱞᱮ ᱫᱚ ᱵᱟᱝᱞᱟ ᱠᱚ ᱨᱚᱲ ᱦᱚᱪᱚᱭᱮᱫ ᱞᱮᱭᱟ᱾ ᱵᱟᱝᱞᱟ ᱛᱷᱚᱲᱮ ᱠᱚ ᱨᱚᱲ ᱦᱚᱪᱚᱭᱮᱫ ᱯᱮᱭᱟ ᱟᱯᱮ ᱫᱚ᱾ ᱵᱟᱝᱞᱟ ᱨᱚᱲ ᱜᱮ ᱵᱟᱠᱚ ᱨᱚᱲ ᱦᱚᱪᱚᱭᱮᱫ ᱯᱮᱭᱟ᱾ ᱚᱱᱛᱮᱱᱟᱜ ᱯᱟᱹᱨᱥᱤ ᱦᱚᱸ ᱟᱯᱮ ᱵᱟᱠᱚ ᱨᱚᱲ ᱦᱚᱪᱚᱭᱮᱫ ᱯᱮᱭᱟ᱾ ᱟᱯᱮ ᱫᱚ ᱠᱷᱟᱹᱞᱤ ᱱᱚᱣᱟ ᱠᱚ ᱢᱮᱛᱟ ᱞᱮᱯᱮ ᱠᱟᱱᱟ ᱡᱮ ᱡᱟᱦᱟᱸ ᱟᱯᱮ ᱯᱟᱹᱨᱥᱤ ᱱᱤᱛ ᱯᱮ ᱨᱚᱲᱮᱫᱼᱟ, ᱥᱟᱱᱛᱟᱞᱤ ᱯᱟᱹᱨᱥᱤ, ᱚᱱᱟ ᱚᱞ ᱪᱤᱠᱤ ᱛᱮ ᱚᱞ ᱯᱮ ᱱᱤᱛᱚᱜ ᱫᱚ᱾ ᱪᱮᱫᱟᱜ ᱥᱮ ᱜᱚᱴᱟ ᱵᱷᱟᱨᱚᱛ ᱫᱤᱥᱚᱢ ᱨᱮ ᱟᱵᱚᱣᱟᱜ ᱢᱤᱫ ᱨᱩᱯ ᱦᱩᱭᱩᱜ ᱞᱟᱹᱠᱛᱤ ᱠᱟᱱᱟ᱾ ᱡᱮᱥᱮ ᱟᱢ ᱡᱩᱫᱤ ᱵᱟᱝᱞᱟᱢ ᱯᱟᱲᱦᱟᱜᱼᱟ, ᱛᱚ ᱡᱷᱟᱲᱠᱷᱚᱸᱰ ᱨᱮᱦᱚᱸ ᱡᱩᱫᱤ ᱵᱟᱝᱞᱟᱢ ᱯᱟᱲᱦᱟᱜᱼᱟ, ᱛᱚ ᱡᱷᱟᱲᱠᱷᱚᱸᱰ ᱨᱮᱦᱚᱸ ᱵᱟᱝᱞᱟᱢ ᱯᱟᱲᱦᱟᱜ ᱠᱷᱟᱡ ᱫᱚ ᱟᱢ ᱫᱚ ᱵᱟᱝᱞᱟ ᱟᱠᱷᱚᱨ ᱛᱮᱜᱮ ᱚᱞ ᱦᱩᱭᱩᱜ ᱛᱟᱢᱟ᱾ ᱱᱚᱰᱮ ᱫᱚ ᱦᱤᱱᱫᱤ ᱟᱠᱷᱚᱨ ᱛᱮᱢ ᱚᱞ ᱞᱮᱠᱷᱟᱡ ᱫᱚ ᱟᱢ ᱫᱚ ᱵᱟᱝ ᱦᱩᱭᱩᱜᱼᱟ᱾ ᱚᱱᱠᱟᱜᱮ ᱡᱩᱫᱤ ᱡᱷᱟᱲᱠᱷᱚᱸᱰ ᱨᱮᱦᱚᱸ ᱩᱲᱤᱭᱟᱢ ᱯᱟᱲᱦᱟᱜᱼᱟ, ᱛᱚ ᱩᱲᱤᱭᱟ ᱟᱠᱷᱚᱨ ᱛᱮᱜᱮ ᱚᱞ ᱦᱩᱭᱩᱜ ᱛᱟᱢᱟ᱾ ᱚᱱᱠᱟᱜᱮ ᱡᱩᱫᱤ ᱡᱟᱦᱟᱱᱟᱜ ᱜᱮ ᱮᱴᱟᱜ ᱯᱟᱹᱨᱥᱤ ᱡᱩᱫᱤ ᱡᱷᱟᱲᱠᱷᱚᱸᱰ ᱨᱮᱦᱚᱸᱢ ᱯᱟᱲᱦᱟᱜᱼᱟ, ᱛᱟᱢᱤᱞ ᱡᱩᱫᱤᱢ ᱯᱟᱲᱦᱟᱜᱼᱟ, ᱛᱚ ᱛᱟᱢᱤᱞ ᱪᱤᱠᱤ ᱛᱮᱜᱮ ᱚᱞ ᱦᱩᱭᱩᱜ ᱛᱟᱢᱟ, ᱛᱟᱢᱤᱞ ᱪᱤᱠᱤ ᱛᱮᱜᱮ ᱚᱞ ᱦᱩᱭᱩᱜ ᱛᱟᱢᱟ, ᱛᱟᱢᱤᱞ ᱞᱤᱯᱤ ᱛᱮᱜᱮ ᱚᱞ ᱦᱩᱭᱩᱜ ᱛᱟᱢᱟ᱾ ᱛᱚ ᱚᱱᱟ ᱤᱭᱟᱹᱛᱮ ᱠᱟᱹᱡ ᱵᱩᱡᱷᱟᱹᱣ ᱛᱟᱵᱚᱱ ᱯᱮ ᱡᱮ ᱟᱵᱚ ᱥᱟᱱᱛᱟᱞᱤ ᱦᱚᱸ ᱢᱤᱫᱴᱮᱱ ᱱᱚᱝᱠᱟᱱᱟᱜ ᱯᱟᱹᱨᱥᱤ ᱵᱚᱱ ᱵᱮᱱᱟᱣᱟ, ᱡᱟᱦᱟᱸ ᱞᱟᱹᱜᱤᱫ ᱛᱮ ᱢᱤᱫᱴᱮᱱ ᱪᱤᱠᱤ ᱢᱮᱱᱟᱜᱼᱟ ᱥᱮ ᱞᱤᱯᱤ ᱢᱮᱱᱟᱜᱼᱟ᱾ ᱟᱨ ᱥᱟᱱᱛᱟᱞᱤ ᱫᱚ ᱢᱤᱫᱴᱮᱱ ᱞᱤᱯᱤ ᱛᱮᱜᱮ ᱵᱚᱱ ᱚᱞᱟ, ᱚᱞ ᱪᱤᱠᱤ ᱞᱤᱯᱤ ᱛᱮ᱾ ᱟᱨ ᱱᱤᱛᱚᱜ ᱡᱮᱢᱚᱱ ᱟᱹᱰᱤᱜᱟᱱ ᱚᱱᱮ ᱤᱧ ᱵᱷᱤᱰᱤᱭᱳ ᱨᱤᱧ ᱞᱟᱹᱭ ᱞᱮᱫ ᱛᱟᱵᱚᱱᱟ ᱡᱮ ᱢᱮᱱᱮᱫ ᱠᱚ ᱤᱧ ᱦᱚᱸ ᱪᱤᱠᱤᱧ ᱩᱰᱩᱠ ᱟᱠᱟᱫᱼᱟ, ᱢᱮᱱᱠᱷᱟᱱ ᱪᱤᱠᱤ ᱩᱰᱩᱠ ᱨᱮᱱᱟᱜ ᱫᱚ ᱫᱚᱨᱠᱟᱨ ᱫᱚ ᱵᱟᱹᱱᱩᱜᱼᱟ᱾ ᱱᱚᱣᱟ ᱟᱹᱰᱤ ᱯᱩᱥᱴᱟᱹᱣᱚᱜ ᱠᱟᱱᱟ᱾ ᱟᱨ ᱱᱮᱠᱥᱴ ᱵᱷᱤᱰᱤᱭᱳ ᱨᱮ ᱦᱟᱸᱜ, ᱦᱤᱡᱩᱜ ᱠᱟᱱ ᱵᱷᱤᱰᱤᱭᱳ ᱨᱮ ᱦᱟᱸᱜ ᱤᱧ ᱞᱟᱹᱭ ᱯᱮᱭᱟ ᱡᱮ ᱪᱮᱫ ᱞᱮᱠᱟ ᱠᱟᱛᱮ ᱯᱩᱥᱴᱟᱹᱣᱚᱜ ᱠᱟᱱᱟ᱾ ᱡᱮᱢᱚᱱ ᱢᱤᱫᱴᱮᱱᱮ ᱢᱮᱱᱮᱫᱼᱟ, ᱚᱱᱟ ᱨᱮᱜᱮ ᱢᱮᱱᱮᱫᱼᱟ, ᱚᱱᱟᱴᱟᱜ ᱵᱷᱤᱰᱤᱭᱳ ᱨᱮᱜᱮ ᱡᱮ ᱫᱟᱜᱽ, ᱫᱟᱜᱽ ᱦᱩᱭᱩᱜ ᱠᱟᱱᱟ, ᱫᱟᱜ ᱫᱚ ᱵᱟᱝ ᱦᱩᱭᱩᱜᱼᱟ, ᱚᱞ ᱪᱤᱠᱤ ᱛᱮᱫᱚ ᱫᱟᱜᱽ ᱦᱩᱭᱩᱜᱼᱟ᱾ ᱢᱮᱱᱠᱷᱟᱱ ᱱᱚᱣᱟ ᱫᱚ ᱜᱟᱞᱟᱛ ᱜᱮᱛᱟᱢᱟ᱾ ᱫᱟᱜ ᱦᱩᱭᱩᱜ ᱛᱟᱦᱮᱱ ᱜᱮᱭᱟ, ᱫᱟᱜ ᱦᱩᱭᱩᱜ ᱜᱮᱭᱟ ᱟᱨ ᱫᱟᱜᱽ ᱦᱚᱸ ᱚᱞᱚᱜ ᱜᱮᱭᱟ, ᱵᱟᱱᱟᱨ ᱜᱮ ᱚᱞᱚᱜ ᱜᱮᱭᱟ᱾ ᱵᱤᱪᱠᱚᱢ ᱟᱢ ᱡᱩᱫᱤ ᱫᱮᱣᱱᱟᱜᱽᱨᱤ ᱛᱮᱢ ᱚᱞ ᱮᱫᱟ, ᱛᱚ ᱫᱟᱜ ᱚᱞ ᱞᱟᱹᱜᱤᱫ ᱟᱢ ᱫᱚ ᱫᱚᱢᱮ ᱟᱠᱟᱨ ᱟᱨ ᱠᱚ ᱨᱮ ᱦᱟᱞᱟᱱᱛ ᱞᱟᱜᱟᱣ ᱦᱩᱭᱩᱜ ᱠᱟᱱ ᱛᱟᱢᱟ᱾ ᱠᱚ ᱨᱮ ᱦᱟᱞᱟᱱᱛ ᱞᱟᱜᱟᱣ ᱦᱩᱭᱩᱜ ᱛᱟᱢᱟ ᱞᱟᱛᱟᱨ ᱨᱮ, ᱛᱚᱵᱮ ᱜᱮ ᱫᱟᱜ ᱵᱮᱱᱟᱜ ᱛᱟᱢᱟ᱾ ᱢᱮᱱᱠᱷᱟᱱ ᱱᱚᱣᱟ ᱨᱮᱫᱚ ᱦᱟᱞᱟᱱᱛ ᱠᱚᱫᱚ ᱵᱟᱝ ᱞᱟᱜᱟᱣ ᱦᱩᱭᱩᱜᱼᱟ, ᱟᱢ ᱫᱟᱜ ᱜᱮ ᱰᱟᱭᱨᱮᱠᱴ ᱦᱩᱭᱩᱜ ᱛᱟᱢᱟ, ᱰᱟᱭᱨᱮᱠᱴ ᱚᱞ ᱠᱟᱛᱮ ᱫᱟᱜ ᱵᱮᱱᱟᱜ ᱛᱟᱢᱟ᱾ ᱛᱚ ᱱᱚᱜᱼᱚ ᱱᱚᱝᱠᱟᱱ ᱠᱟᱛᱷᱟ ᱠᱟᱱᱟ᱾ ᱛᱚ ᱯᱩᱨᱟᱹᱯᱩᱨᱤ ᱯᱩᱥᱴᱟᱹᱣᱚᱜ ᱠᱟᱱ ᱜᱮᱭᱟ᱾ ᱛᱚ ᱚᱱᱟ ᱞᱟᱹᱜᱤᱫ ᱛᱮᱫᱚ ᱟᱯᱮ ᱠᱟᱹᱡ ᱧᱮᱞ ᱦᱩᱭᱩᱜ ᱛᱟᱯᱮᱭᱟ, ᱚᱞᱪᱤᱠᱤ ᱵᱮᱥᱛᱮ ᱵᱟᱰᱟᱭ ᱦᱩᱭᱩᱜ ᱛᱟᱯᱮᱭᱟ, ᱟᱨ ᱱᱚᱣᱟ ᱨᱮ ᱯᱟᱹᱛᱭᱟᱹᱣ ᱫᱚᱦᱚ ᱠᱟᱛᱮ ᱱᱚᱣᱟ ᱪᱮᱫ ᱦᱩᱭᱩᱜ ᱛᱟᱯᱮᱭᱟ᱾ ᱪᱮᱫᱟᱜ ᱱᱚᱣᱟ ᱯᱩᱥᱴᱟᱹᱣ ᱜᱮᱭᱟ ᱟᱨ ᱜᱚᱴᱟ ᱯᱟᱥᱱᱟᱣ ᱟᱠᱟᱱᱟ᱾ ᱟᱨ ᱟᱨᱦᱚᱸ ᱫᱚᱦᱲᱟ ᱪᱟᱜ ᱱᱚᱣᱟ ᱞᱤᱯᱤ ᱞᱟᱹᱜᱤᱫ ᱛᱮ ᱫᱟᱲᱮ ᱵᱚᱱ ᱞᱟᱜᱟᱣᱟ, ᱵᱤᱪᱠᱚᱢ ᱮᱴᱟᱜᱟᱜ ᱞᱟᱹᱜᱤᱫ ᱫᱟᱲᱮ ᱵᱚᱱ ᱞᱟᱜᱟᱣᱟ᱾ ᱴᱷᱤᱠ ᱜᱮᱭᱟ, ᱛᱚᱵᱮ ᱛᱮᱦᱮᱧᱟᱜ ᱵᱷᱤᱰᱤᱭᱳ ᱨᱮᱫᱚ ᱤᱱᱟᱹᱜ ᱜᱮ᱾ ᱟᱨ ᱦᱤᱡᱩᱜ ᱠᱟᱱ ᱵᱷᱤᱰᱤᱭᱳ ᱨᱮ ᱟᱨᱦᱚᱸᱧ ᱞᱟᱹᱭ ᱯᱮᱭᱟ ᱡᱮ ᱪᱮᱫ ᱞᱮᱠᱟ ᱚᱞᱪᱤᱠᱤ ᱛᱮᱫᱚ ᱯᱩᱥᱴᱟᱹᱣᱚᱜ ᱠᱟᱱᱟ, ᱟᱨ ᱚᱞᱪᱤᱠᱤ ᱛᱮ ᱪᱮᱫ ᱞᱮᱠᱟ ᱮᱴᱟᱜ ᱯᱟᱹᱨᱥᱤ ᱨᱮᱱᱟᱜ ᱟᱠᱷᱚᱨ ᱦᱚᱸᱵᱚᱱ ᱥᱮ ᱥᱚᱵᱫᱚ ᱦᱚᱸᱵᱚᱱ ᱚᱞ ᱫᱟᱲᱮᱭᱟᱜᱼᱟ᱾ ᱛᱚᱵᱮ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱤᱱᱟᱹᱜ ᱜᱮ᱾ ᱢᱟ ᱥᱟᱱᱟᱢ ᱠᱚᱜᱮ ᱡᱚᱦᱟᱨ᱾